ᱛᱮᱦᱮᱧ ᱫᱚᱵᱚᱱ ᱥᱮᱬᱟᱭᱟ ᱵᱷᱮᱱᱛᱟ ᱠᱟᱛᱷᱟ᱾ ᱥᱟᱱᱛᱟᱲᱤ ᱯᱟᱹᱨᱥᱤ ᱨᱮ ᱱᱚᱝᱠᱟᱱ ᱟᱭᱢᱟ ᱟᱹᱲᱟᱹ ᱠᱚ ᱢᱮᱱᱟᱜᱼᱟ, ᱡᱟᱦᱟᱸ ᱫᱚ ᱥᱚᱡᱷᱮ ᱛᱮ ᱵᱟᱝ ᱞᱟᱹᱭ ᱠᱟᱛᱮ ᱚᱱᱟ ᱨᱮᱭᱟᱜ ᱵᱷᱮᱫ ᱟᱱᱟᱜ ᱠᱟᱛᱷᱟ ᱵᱩᱡᱷᱟᱹᱣ ᱦᱚᱪᱚ ᱜᱮ ᱦᱩᱭᱩᱜ ᱠᱟᱱᱟ ᱵᱷᱮᱱᱛᱟ ᱠᱟᱛᱷᱟ, ᱡᱟᱦᱟᱸ ᱨᱮᱭᱟᱜ ᱢᱮᱱᱮᱫ ᱫᱚ ᱟᱹᱰᱤ ᱜᱟᱹᱦᱤᱨ ᱜᱮᱭᱟ᱾ ᱡᱮᱞᱮᱠᱟ, ᱛᱚᱣᱟ ᱫᱟᱨᱮ᱾ ᱛᱚᱣᱟ ᱫᱟᱨᱮ ᱢᱮᱱᱛᱮ ᱫᱚ ᱟᱭᱳ ᱵᱩᱡᱷᱟᱹᱜᱼᱟᱭ᱾ ᱞᱚᱴᱟ ᱫᱟᱜ ᱫᱚᱲᱚᱢ ᱢᱮᱱᱫᱚ ᱵᱚᱸᱜᱟ ᱴᱷᱮᱱ ᱟᱸᱡᱽᱞᱮ᱾ ᱞᱚᱴᱟ ᱦᱟᱹᱴᱤᱧ ᱢᱮᱱᱫᱚ ᱡᱚᱦᱟᱨ᱾ ᱱᱚᱱᱚᱞ ᱥᱟᱵ ᱨᱟᱠᱟᱵ ᱢᱮᱱᱫᱚ ᱚᱞ ᱥᱚᱫᱚᱨ᱾ ᱠᱚᱭᱚᱜ ᱦᱚᱨ ᱨᱮ ᱛᱟᱦᱮᱸ ᱛᱟᱺᱜᱤ᱾ ᱡᱟᱦᱮᱨ ᱫᱟᱨᱮ ᱥᱳᱞᱳ ᱟᱱᱟ᱾ ᱞᱚᱞᱚ ᱫᱟᱜ ᱵᱟᱥᱟᱝ ᱫᱟᱜ ᱢᱮᱱᱫᱚ ᱜᱚᱱᱚᱝ ᱴᱟᱠᱟ᱾ ᱠᱟᱹᱥᱤ ᱜᱮᱞᱮ ᱜᱚᱱᱚᱝ ᱢᱤᱦᱩ᱾ ᱵᱤᱸᱫᱤ ᱜᱟᱱᱟᱜ ᱠᱷᱟᱸᱰᱟ ᱞᱩᱜᱽᱲᱤ᱾ ᱴᱷᱚᱸᱜᱟ ᱫᱟᱜ ᱫᱟᱢᱠᱚᱢ᱾ ᱥᱟᱛᱮ ᱫᱟᱜ ᱯᱮᱴᱷᱟᱲ᱾ ᱢᱟᱴᱷᱟ ᱟᱲᱟᱜ ᱵᱷᱮᱰᱟ ᱵᱟᱝᱠᱷᱟᱱ ᱵᱷᱤᱰᱤ᱾ ᱠᱮᱫᱳ ᱟᱲᱟᱜ ᱢᱮᱨᱚᱢ᱾ ᱯᱩᱨᱟᱹᱭ ᱟᱲᱟᱜ ᱥᱩᱠᱨᱤ᱾ ᱟᱲᱟᱜ ᱥᱤᱫ ᱢᱟᱱᱟᱜ ᱢᱟᱜ᱾ ᱨᱚᱴᱮ ᱟᱹᱪᱷᱤᱢ ᱚᱥᱟᱹᱜᱩᱱ᱾ ᱥᱟᱸᱜᱮ ᱥᱩᱥᱩᱨ ᱵᱟᱝ ᱜᱟᱛᱮ ᱠᱩᱲᱤ᱾ ᱠᱟᱰᱟ ᱵᱷᱮᱰᱟ ᱵᱟᱝ ᱯᱚᱴᱟᱣ᱾ ᱥᱟᱠᱟᱢ ᱚᱲᱮᱡ ᱵᱟᱯᱟᱜ᱾ ᱢᱤᱫ ᱦᱚᱨᱛᱮ ᱛᱟᱲᱟᱢ ᱡᱩᱢᱤᱫ᱾ ᱵᱮᱸᱜᱟᱲ ᱠᱚᱪᱟ ᱩᱠᱩ ᱜᱟᱞᱢᱟᱨᱟᱣ᱾ ᱠᱟᱢᱟᱨ ᱛᱟᱵᱮᱱ ᱩᱜᱽᱞᱤ ᱥᱟᱨ᱾ ᱵᱟᱞᱟ ᱠᱟᱨᱟᱦᱤ ᱠᱟᱴ ᱱᱟᱹᱠᱤᱡ᱾ ᱯᱮᱭᱟ ᱢᱩᱨᱩᱫ ᱥᱟᱠᱟᱢ 3 ᱴᱟᱠᱟ᱾ ᱠᱚᱪᱮ ᱠᱟᱲᱯᱟ ᱪᱟᱥ ᱠᱟᱹᱢᱤ᱾ ᱠᱟᱴᱠᱚᱢ ᱥᱟᱵ ᱡᱟᱸᱜᱟ ᱟᱹᱨᱩᱵ᱾ ᱜᱚᱲᱟ ᱚᱲᱟᱜ ᱡᱷᱤᱡ ᱵᱟᱹᱦᱩ ᱧᱮᱞ᱾ ᱜᱩᱛᱨᱩᱫ ᱥᱮᱛᱟ ᱠᱩᱞ᱾ ᱵᱤᱱ ᱰᱟᱹᱱᱴᱤᱡ ᱵᱟᱦᱟ ᱥᱤᱸᱫᱩᱨ᱾